ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱥᱟᱶ ᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱟᱹᱫᱤᱵᱟᱹᱥᱤ ᱥᱟᱱᱛᱟᱲ ᱠᱚᱣᱟᱜ ᱥᱚᱝᱜᱚᱴᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱚᱧᱪᱚᱞ ᱠᱚᱢᱤᱴᱤ ᱠᱚ ᱛᱮᱭᱟᱨ ᱠᱮᱫᱟ ᱢᱟᱞᱫᱟ ᱦᱚᱱᱚᱛ ᱦᱟᱵᱤᱵᱽᱯᱩᱨ ᱨᱮᱭᱟᱜ ᱠᱟᱱᱛᱩᱨᱠᱟ ᱴᱚᱴᱷᱟ ᱨᱮ᱾ ᱟᱨ ᱚᱱᱟ ᱠᱚᱢᱤᱴᱤ ᱛᱮᱭᱟᱨ ᱠᱟᱛᱮ ᱡᱚᱛᱚ ᱦᱚᱲ ᱢᱤᱫ ᱠᱟᱛᱮ ᱠᱟᱹᱢᱤ ᱦᱚᱨᱟ ᱠᱚ ᱞᱟᱦᱟᱭᱟ ᱟᱨ ᱥᱟᱱᱛᱟᱲ ᱠᱚᱣᱟᱜ ᱡᱟᱦᱟᱸ ᱦᱚᱠ ᱟᱹᱭᱫᱟᱹᱨ ᱡᱟᱦᱟᱸ ᱛᱤᱱᱟᱹᱜ ᱢᱮᱱᱟᱜ ᱟᱠᱟᱫᱟ, ᱚᱱᱟ ᱥᱟᱱᱟᱢᱟᱜ ᱠᱚ ᱦᱟᱛᱟᱣᱟ ᱢᱮᱱᱛᱮ ᱠᱚ ᱞᱟᱹᱭ ᱟᱠᱟᱫᱼᱟ᱾ ᱥᱟᱱᱛᱟᱲ ᱦᱚᱲ ᱠᱚᱣᱟᱜ ᱫᱚ ᱟᱹᱰᱤ ᱜᱚᱴᱟᱝ ᱥᱚᱝᱜᱚᱴᱷᱚᱱ ᱢᱮᱱᱟᱜ ᱟᱠᱟᱫᱟ, ᱢᱮᱱᱠᱷᱟᱱ ᱡᱟᱹᱥᱛᱤ ᱠᱷᱚᱱ ᱡᱟᱹᱥᱛᱤ ᱥᱟᱱᱛᱟᱲ ᱦᱚᱲᱟᱜ ᱠᱟᱹᱢᱤ ᱨᱮᱭ ᱪᱷᱩᱴᱟᱹᱣ ᱟᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱝᱜᱚᱴᱷᱚᱱ᱾ ᱢᱟᱹᱡᱷᱤ ᱯᱟᱨᱜᱟᱱᱟ ᱢᱚᱦᱚᱞ ᱥᱚᱝᱜᱚᱴᱷᱚᱱ ᱫᱚ ᱟᱛᱳ ᱟᱛᱳ ᱠᱚ ᱪᱟᱞᱟᱜ ᱠᱟᱱᱟ, ᱡᱟᱦᱟᱸ ᱟᱛᱳ ᱨᱮ ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱴᱷᱤᱠ ᱴᱷᱟᱠ ᱵᱟᱹᱱᱩᱜ ᱟᱠᱟᱫ ᱠᱚᱣᱟ, ᱩᱱᱠᱩ ᱠᱚ ᱛᱮᱭᱟᱨ ᱦᱚᱴᱚ ᱠᱟᱠᱚ ᱠᱟᱱᱟ᱾ ᱡᱟᱦᱟᱸ ᱟᱛᱳ ᱨᱮ ᱢᱟᱹᱡᱷᱤ ᱢᱟᱹᱡᱷᱤ ᱡᱩᱫᱤ ᱡᱟᱦᱟᱱ ᱠᱷᱟᱹᱯᱟᱹᱨᱤ ᱛᱟᱦᱮᱱ ᱠᱷᱟᱱ, ᱩᱱᱠᱩ ᱠᱚ ᱥᱟᱢᱡᱷᱟᱣ ᱦᱚᱴᱚ ᱠᱟᱠᱚ ᱠᱟᱱᱟ᱾ ᱢᱟᱹᱡᱷᱤ ᱠᱚᱣᱟᱜ ᱨᱮᱡᱤᱥᱴᱟᱨ ᱠᱷᱟᱛᱟ, ᱢᱟᱹᱡᱷᱤ ᱠᱚᱣᱟᱜ ᱥᱤᱞ ᱢᱚᱦᱚᱨ ᱮᱢᱟᱱ ᱮᱢᱟᱱ ᱠᱚ ᱛᱮᱭᱟᱨ ᱟᱠᱚ ᱠᱟᱱᱟ᱾ ᱢᱟᱹᱡᱷᱤ ᱟᱹᱨᱤ ᱥᱤᱥᱴᱮᱢ ᱡᱟᱛᱮ ᱴᱷᱤᱠ ᱴᱷᱟᱠ ᱛᱟᱦᱮᱱ ᱢᱟ, ᱚᱱᱟ ᱨᱮᱭᱟᱜ ᱠᱤᱥᱟᱹ ᱠᱩᱫᱩᱢ ᱠᱚ ᱞᱟᱹᱭ ᱟᱠᱚ ᱠᱟᱱᱟ᱾ ᱥᱟᱶᱛᱮ ᱟᱨᱦᱚᱸ ᱟᱹᱰᱤ ᱞᱮᱠᱟᱱᱟᱜ ᱜᱟᱞᱢᱟᱨᱟᱣ ᱜᱮ ᱠᱚᱨᱟᱣ ᱠᱟᱛᱮ, ᱡᱟᱦᱟᱸ ᱠᱚᱨᱮ ᱠᱚᱢᱤᱴᱤ ᱵᱟᱹᱱᱩᱜ ᱟᱠᱟᱫᱟ, ᱚᱱᱟ ᱠᱚᱨᱮ ᱫᱚ ᱠᱚᱢᱤᱴᱤ ᱠᱚ ᱛᱮᱭᱟᱨ ᱦᱚᱴᱚ ᱠᱟᱜ ᱠᱟᱱᱟ᱾ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚᱫᱚ ᱵᱷᱮᱜᱟᱨ ᱵᱷᱮᱜᱟᱨ ᱟᱛᱳ ᱨᱮ ᱪᱟᱞᱟᱣ ᱠᱟᱛᱮ ᱢᱟᱹᱡᱷᱤ ᱯᱟᱨᱜᱟᱱᱟ ᱠᱚᱣᱟᱜ ᱠᱚᱢᱤᱴᱤ ᱠᱚ ᱛᱮᱭᱟᱨᱮᱫ ᱠᱟᱱᱟ, ᱡᱟᱛᱮ ᱡᱟᱦᱟᱸ ᱛᱤᱱ ᱚᱠᱛᱚ ᱰᱟᱦᱟᱨ ᱮᱥᱮᱫ ᱦᱩᱭᱩᱜ, ᱦᱩᱞᱥᱟᱹᱭ ᱦᱩᱭᱩᱜ ᱥᱮ ᱥᱚᱝᱜᱚᱴᱷᱚᱱ ᱨᱮᱭᱟᱜ ᱡᱟᱦᱟᱸ ᱛᱤᱱᱟᱹᱜ ᱞᱮᱠᱟᱱᱟᱜ ᱠᱟᱹᱢᱤ ᱦᱚᱨᱟ ᱠᱚ ᱦᱩᱭᱩᱜ, ᱩᱱ ᱚᱠᱛᱚ ᱡᱩᱫᱤ ᱠᱚ ᱠᱷᱚᱵᱚᱨ ᱞᱮᱠᱷᱟᱱ, ᱛᱟᱦᱚᱞᱮ ᱢᱤᱫ ᱦᱚᱦᱚ ᱛᱮ ᱡᱟᱛᱮ ᱟᱛᱳ ᱨᱮᱱ ᱥᱟᱱᱟᱢ ᱦᱚᱲ ᱠᱚ ᱧᱟᱢ ᱠᱚᱢᱟ ᱟᱨ ᱰᱮᱯᱩᱴᱮᱥᱚᱱ ᱨᱮᱠᱚ ᱥᱮᱴᱮᱨ ᱫᱟᱲᱮᱭᱟᱜ ᱢᱟ, ᱚᱱᱠᱟᱱ ᱠᱟᱹᱢᱤ ᱦᱚᱨᱟ ᱱᱤᱛ ᱠᱚ ᱪᱟᱞᱟᱣ ᱤᱫᱤᱭᱮᱫ ᱠᱟᱱᱟ᱾ ᱳᱭᱛᱤᱦᱟᱥᱤᱠ ᱢᱮᱱᱫᱚ ᱤᱛᱤᱦᱟᱥ ᱡᱟᱦᱟᱸᱭ ᱠᱚ ᱪᱚᱨᱪᱟᱭᱟ, ᱡᱟᱦᱟᱸᱭ ᱫᱚ ᱜᱚᱡ ᱟᱠᱟᱱ ᱦᱚᱲᱟᱜ ᱦᱚᱸ ᱡᱟᱝ ᱯᱚᱨᱤᱠᱠᱷᱟ ᱱᱤᱨᱤᱠᱠᱷᱟ ᱠᱟᱛᱮ ᱠᱚ ᱞᱟᱹᱭᱟ, ᱱᱩᱠᱩ ᱡᱟᱹᱛ ᱫᱚ ᱛᱤᱱᱟᱹᱜ ᱥᱮᱫᱟᱭ ᱠᱷᱚᱱ ᱱᱚᱰᱮ ᱜᱤᱨᱟᱹᱵᱟᱹᱥᱤ ᱢᱮᱱᱟᱜ ᱠᱚᱣᱟ, ᱩᱱᱠᱩᱣᱟᱜ ᱟᱹᱨᱤᱪᱟᱹᱞᱤ ᱫᱚ ᱪᱮᱫ ᱠᱟᱱᱟ, ᱩᱱᱠᱩ ᱫᱚ ᱚᱠᱟ ᱠᱷᱚᱱ ᱠᱚ ᱦᱮᱡ ᱞᱮᱱᱟ, ᱪᱮᱫ ᱠᱚ ᱡᱚᱢᱮᱫ ᱠᱟᱱ ᱛᱟᱦᱮᱸᱜᱼᱟ, ᱥᱟᱱᱟᱢ ᱚᱱᱟ ᱡᱟᱝ ᱠᱷᱚᱱ ᱥᱮ ᱩᱱᱠᱩᱣᱟᱜ ᱚᱱᱟ ᱡᱤᱱ ᱠᱷᱚᱱ ᱯᱚᱨᱤᱠᱠᱷᱟ ᱠᱟᱛᱮ ᱚᱱᱟ ᱠᱚ ᱧᱟᱢ ᱫᱟᱲᱮᱭᱟᱜᱼᱟ, ᱡᱟᱦᱟᱸᱭ ᱫᱚ ᱯᱨᱚᱛᱱᱚᱛᱚᱛᱛᱚᱵᱤᱫ ᱥᱮ ᱳᱭᱛᱤᱦᱟᱥᱤᱠ ᱤᱛᱤᱦᱟᱥᱵᱤᱫ ᱠᱚ ᱢᱮᱛᱟ ᱠᱚᱣᱟ᱾ ᱩᱱᱠᱩᱣᱟᱜ ᱠᱟᱛᱷᱟ ᱞᱮᱠᱟᱛᱮ ᱱᱚᱰᱮ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸ ᱫᱚ ᱠᱟᱱᱛᱩᱨᱠᱟ ᱴᱚᱴᱷᱟ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚᱣᱟᱜ ᱠᱚᱢᱤᱴᱤ ᱦᱩᱱᱟᱹᱝ ᱠᱮᱴᱮᱡ ᱵᱟᱝ ᱛᱟᱦᱮᱸ ᱠᱟᱱᱟ᱾ ᱚᱱᱟ ᱴᱷᱟᱶ ᱨᱮ ᱪᱟᱞᱟᱣ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚ ᱯᱟᱨᱜᱟᱱᱟ ᱢᱚᱦᱚᱞ ᱠᱟᱱᱛᱩᱨᱠᱟ ᱚᱧᱪᱚᱞ ᱠᱚᱢᱤᱴᱤ ᱠᱚ ᱜᱚᱴᱷᱚᱱ ᱦᱚᱴᱚ ᱠᱮᱫᱟ᱾ ᱟᱨ ᱚᱠᱚᱭ ᱚᱠᱟᱴᱟᱜ ᱫᱟᱭᱤᱠ ᱨᱮ ᱛᱟᱦᱮᱱᱟ, ᱩᱱᱤᱭᱟᱜ ᱪᱮᱫ ᱠᱟᱹᱢᱤ ᱠᱟᱱ ᱛᱟᱭᱟ, ᱪᱮᱫ ᱪᱮᱫ ᱠᱟᱹᱢᱤ ᱞᱮᱠᱷᱟᱱ ᱩᱱᱠᱩᱣᱟᱜ ᱵᱷᱟᱜᱮ ᱦᱩᱭᱩᱜᱼᱟ, ᱥᱟᱱᱟᱢ ᱠᱟᱛᱷᱟ ᱜᱮ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚᱫᱚ ᱠᱚ ᱞᱟᱹᱭ ᱦᱚᱴᱚᱣᱟᱫ ᱠᱚᱣᱟ᱾ ᱚᱱᱟ ᱜᱟᱞᱢᱟᱨᱟᱣ ᱨᱮ ᱢᱟᱨᱟᱝ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱥᱟᱵ ᱰᱤᱵᱤᱥᱚᱱ ᱢᱮᱰᱤᱥᱤᱱ ᱚᱯᱷᱤᱥᱟᱨ ᱰᱟᱠᱛᱟᱨ ᱱᱟᱨᱟᱭᱚᱱ ᱥᱚᱨᱮᱱ, ᱥᱟᱶᱛᱟ ᱫᱩᱞᱟᱹᱲᱤᱭᱟᱹ ᱥᱮ ᱢᱟᱪᱮᱛ ᱫᱤᱞᱤᱯ ᱠᱤᱥᱠᱩ, ᱥᱚᱝᱜᱚᱴᱷᱚᱱ ᱨᱮᱱ ᱨᱟᱡᱽᱡᱚ ᱥᱚᱦ ᱥᱚᱵᱷᱟᱯᱚᱛᱤ ᱵᱟᱯᱤ ᱥᱚᱨᱮᱱ ᱥᱟᱶᱛᱮ ᱟᱹᱰᱤ ᱜᱟᱱ ᱢᱟᱹᱱᱟᱱ ᱦᱚᱲ ᱠᱚ᱾ ᱯᱟᱸᱡᱟ ᱯᱟᱸᱡᱟ ᱛᱮᱵᱚᱱ ᱜᱩᱱᱟᱹᱱᱚᱜ ᱠᱟᱱᱟ, ᱫᱤᱠᱩ ᱟᱵᱚ ᱠᱚ ᱯᱟᱸᱡᱟᱭᱮᱫ ᱵᱚᱱ ᱛᱟᱦᱮᱱᱚᱜᱼᱟ᱾ ᱱᱤᱱᱟᱹᱜ ᱜᱟᱱ ᱯᱟᱸᱡᱟ ᱯᱟᱸᱡᱟ ᱛᱮ ᱱᱤᱛᱚᱜ ᱟᱵᱚ ᱵᱚᱱ ᱜᱩᱱᱟᱹᱱᱚᱜ ᱠᱟᱱᱟ, ᱩᱱᱠᱩ ᱜᱮ ᱢᱚᱡᱽ ᱩᱞᱴᱟᱹᱣ ᱛᱮ ᱩᱱᱠᱩ ᱵᱚᱱ ᱯᱟᱸᱡᱟᱭᱮᱫ ᱠᱚᱣᱟ᱾ ᱱᱚᱣᱟ ᱢᱟᱹᱡᱷᱤ ᱟᱹᱨᱤ ᱥᱤᱥᱴᱮᱢ ᱜᱤᱧ ᱞᱟᱹᱭ ᱞᱮᱠᱷᱟᱡ, ᱟᱵᱚ ᱵᱚᱱ ᱵᱟᱲᱟᱭᱟ ᱪᱮᱫ, ᱟᱛᱳ ᱨᱮᱱ ᱢᱚᱬᱮ ᱠᱚ ᱛᱩᱨᱩᱭ ᱠᱚᱠᱚ ᱛᱟᱦᱮᱱ ᱠᱟᱱ ᱛᱟᱵᱚᱱᱟ, ᱚᱠᱚᱭᱟᱜ ᱪᱮᱫ ᱠᱟᱹᱢᱤ ᱚᱱᱟ ᱦᱚᱸ ᱢᱚᱴᱟᱢᱩᱴᱤ ᱡᱚᱛᱚ ᱜᱮᱯᱮ ᱵᱟᱲᱟᱭᱟ᱾ ᱚᱱᱠᱟ ᱜᱮ ᱟᱵᱚ ᱡᱩᱫᱤ ᱵᱚᱱ ᱧᱮᱞ ᱠᱷᱟᱡ, ᱵᱷᱟᱨᱚᱛ ᱫᱤᱥᱚᱢ ᱨᱮᱫᱚ ᱯᱚᱧᱪᱟᱭᱮᱛᱤ ᱵᱮᱵᱚᱥᱛᱷᱟ ᱛᱤᱥ ᱦᱮᱡ ᱮᱱᱟ? 1947 ᱨᱮ ᱥᱟᱫᱷᱤᱱ ᱮᱱᱟ᱾ ᱯᱚᱧᱪᱟᱭᱮᱛᱤ ᱵᱮᱵᱚᱥᱛᱷᱟ ᱫᱚ ᱦᱩᱭᱩᱜ ᱠᱟᱱᱟ ᱚᱱᱟ ᱠᱷᱚᱡ ᱦᱚᱸ ᱟᱨᱦᱚᱸ ᱯᱟᱥᱮᱡ 12 ᱵᱚᱪᱷᱚᱨ ᱯᱚᱨ, ᱢᱟᱱᱮ 1959 ᱥᱟᱞ ᱨᱮ᱾ ᱚᱱᱟ ᱦᱚᱸ ᱚᱠᱟᱨᱮ? ᱨᱟᱡᱚᱥᱛᱷᱟᱱ ᱨᱮ᱾ ᱟᱵᱚ ᱯᱚᱥᱪᱤᱢ ᱵᱚᱝᱜᱚ ᱨᱮ ᱵᱚᱞᱚᱜ ᱵᱚᱞᱚᱜ ᱛᱮᱫᱚ 1973, ᱢᱟᱱᱮ ᱥᱟᱫᱷᱤᱱᱚᱛᱟ ᱟᱨᱦᱚᱸ ᱟᱭᱢᱟ ᱫᱤᱱ ᱯᱚᱨ᱾ ᱟᱨᱦᱚᱸ ᱱᱚᱰᱮ ᱞᱟᱹᱜᱩᱜ ᱞᱟᱹᱜᱩᱜ ᱛᱮ ᱯᱨᱟᱭ 1990 ᱥᱮᱫ, 92 ᱥᱮᱫ᱾ ᱯᱚᱧᱪᱟᱭᱮᱛ ᱫᱚ ᱪᱮᱫ ᱠᱚ ᱢᱮᱱ ᱦᱚᱪᱚᱭᱮᱫᱟ? ᱯᱨᱚᱫᱷᱟᱱᱮ ᱛᱟᱦᱮᱱᱟ, ᱩᱯᱚᱯᱨᱚᱫᱷᱟᱱᱮ ᱛᱟᱦᱮᱱᱟ, ᱯᱩᱨᱛᱚ ᱠᱚᱨᱢᱟᱫᱷᱚᱠᱠᱷᱚᱭ ᱛᱟᱦᱮᱱᱟ, ᱡᱚᱱᱚᱥᱟᱥᱛᱷᱚ ᱠᱚᱨᱢᱟᱫᱷᱚᱠᱠᱷᱚᱭ ᱛᱟᱦᱮᱱᱟ, ᱢᱤᱫᱴᱮᱡ ᱟᱦᱟᱭᱚᱠ, ᱡᱟᱦᱟᱸ ᱫᱚ ᱟᱵᱚ ᱫᱚ ᱦᱟᱸᱜ ᱦᱚᱦᱚᱭᱟ᱾ ᱥᱟᱱᱛᱟᱲ ᱦᱚᱲ ᱠᱚᱣᱟᱜ ᱫᱟᱹᱵᱤ ᱱᱤᱭᱟᱹᱛᱮ ᱥᱚᱨᱠᱟᱨ ᱯᱟᱦᱴᱟ ᱨᱮᱱ ᱦᱚᱲ ᱴᱷᱮᱱ ᱡᱟᱦᱟᱸ ᱫᱟᱹᱵᱤ ᱫᱟᱵᱟ ᱠᱚ ᱫᱚᱦᱚᱭᱮᱫ ᱠᱟᱱᱟ, ᱱᱤᱛ ᱫᱚ ᱚᱱᱟ ᱠᱟᱹᱢᱤ ᱦᱚᱨᱟ ᱨᱮᱫᱚ ᱡᱟᱹᱥᱛᱤ ᱠᱷᱚᱱ ᱠᱚ ᱪᱷᱩᱴᱟᱹᱣ ᱟᱠᱟᱱᱟ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚᱜᱮ᱾ ᱥᱟᱱᱛᱟᱲ ᱦᱚᱲ ᱠᱚᱣᱟᱜ ᱡᱟᱦᱟᱱ ᱮᱴᱠᱮᱴᱚᱬᱮ ᱦᱩᱭ ᱞᱮᱱᱠᱷᱟᱱ, ᱥᱟᱱᱛᱟᱲ ᱦᱚᱲ ᱡᱟᱦᱟᱸ ᱫᱩᱠ ᱵᱤᱯᱚᱫ ᱨᱮᱠᱚ ᱯᱟᱲᱟᱣ ᱞᱮᱱᱠᱷᱟᱱ, ᱥᱮ ᱚᱞᱚᱜ ᱯᱟᱲᱦᱟᱣ ᱡᱟᱛᱮ ᱥᱟᱱᱛᱟᱲ ᱦᱚᱲ ᱠᱚ ᱠᱚᱨᱟᱣ ᱫᱟᱲᱮᱭᱟᱜ ᱢᱟ, ᱚᱞ ᱪᱤᱠᱤ ᱡᱟᱛᱮ ᱜᱚᱴᱟ ᱪᱷᱟᱨᱟᱣ ᱯᱟᱥᱱᱟᱜ ᱢᱟ, ᱥᱟᱱᱟᱢ ᱠᱟᱹᱢᱤ ᱦᱚᱨᱟ ᱨᱮᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚᱠᱚ ᱪᱷᱩᱴᱟᱹᱣ ᱟᱠᱟᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚᱠᱚ ᱠᱩᱨᱩᱢᱩᱴᱩᱭᱮᱫ ᱠᱟᱱᱟ 2025 ᱥᱮᱨᱢᱟ ᱯᱩᱨᱟᱹᱜ ᱯᱩᱨᱟᱹᱜ ᱛᱮᱜᱮ ᱵᱷᱟᱨᱚᱛ ᱫᱤᱥᱚᱢ ᱨᱮᱱ ᱥᱟᱱᱟᱢ ᱥᱟᱱᱛᱟᱲ ᱦᱚᱲ ᱡᱟᱛᱮ ᱚᱞᱪᱤᱠᱤ ᱛᱮ ᱟᱠᱚᱣᱟᱜ ᱧᱩᱛᱩᱢ ᱠᱚ ᱚᱞ ᱫᱟᱲᱮᱭᱟᱜ ᱢᱟ, ᱚᱞᱪᱤᱠᱤ ᱛᱮᱠᱚ ᱚᱞ ᱯᱟᱲᱦᱟᱣ ᱫᱟᱲᱮᱭᱟᱜ ᱢᱟ, ᱵᱷᱟᱨᱚᱛ ᱫᱤᱥᱚᱢ ᱨᱮ ᱥᱟᱭ ᱜᱮ ᱥᱟᱭ ᱥᱟᱱᱛᱟᱞᱤ ᱢᱤᱰᱤᱭᱟᱢ ᱥᱠᱩᱞ ᱦᱩᱭᱩᱜ ᱢᱟ, ᱱᱚᱣᱟ ᱦᱚᱸᱠᱚ ᱠᱩᱨᱩᱢᱩᱴᱩᱭᱮᱫ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱥᱩᱛᱟᱹᱱ ᱴᱟᱺᱰᱤ ᱨᱮ ᱧᱮᱞ ᱧᱟᱢᱮᱱᱟ ᱫᱚᱝᱜᱮᱲ ᱫᱚᱱ ᱥᱟᱶᱛᱮ ᱥᱤᱧ ᱥᱤᱝᱨᱟᱹᱭ᱾ ᱟᱨ ᱱᱚᱝᱠᱟᱱᱟᱜ ᱪᱤᱛᱟᱹᱨ ᱧᱮᱞ ᱧᱟᱢ ᱟᱠᱟᱱᱟ ᱡᱷᱟᱲᱜᱨᱟᱢ ᱦᱚᱱᱚᱛ ᱱᱚᱭᱟᱜᱨᱟᱢ ᱵᱞᱚᱠ ᱨᱮᱭᱟᱜ ᱵᱟᱦᱟ ᱡᱷᱟᱨᱱᱟ ᱥᱩᱛᱟᱹᱱ ᱴᱟᱺᱰᱤ ᱨᱮ᱾ ᱟᱨ ᱱᱚᱣᱟ ᱟᱠᱷᱲᱟ ᱨᱮ ᱥᱮ ᱱᱚᱣᱟ ᱴᱷᱟᱶ ᱨᱮ ᱥᱮᱴᱮᱨ ᱞᱮᱱ ᱥᱟᱱᱟᱢ ᱥᱤᱠᱟᱹᱨᱤᱭᱟᱹ ᱵᱚᱭᱦᱟ ᱠᱚ ᱨᱟᱹᱥᱠᱟᱹ ᱡᱚᱝ ᱠᱟᱱᱟ᱾ ᱵᱟᱦᱟ ᱡᱷᱟᱨᱱᱟ ᱥᱩᱛᱟᱹᱱ ᱴᱟᱺᱰᱤ ᱨᱮ ᱦᱩᱭᱮᱱᱟ ᱫᱩᱸᱜᱟᱹᱲ ᱮᱱᱮᱡ᱾ ᱚᱱᱟ ᱴᱷᱟᱶ ᱨᱮᱫᱚ ᱥᱟᱭ ᱜᱮᱥᱟᱭ ᱥᱤᱠᱟᱹᱨᱤᱭᱟᱹ ᱜᱮᱠᱚ ᱥᱮᱴᱮᱨ ᱞᱮᱱ ᱛᱟᱦᱮᱸᱫ᱾ ᱵᱤᱨ ᱵᱩᱨᱩ ᱥᱮᱸᱫᱽᱨᱟ ᱠᱟᱨᱠᱷᱟ ᱠᱟᱛᱮᱫ ᱟᱹᱰᱤ ᱟᱭᱢᱟ ᱞᱮᱠᱟᱱᱟᱜ ᱨᱟᱱ ᱢᱩᱨᱜᱟᱹᱱ ᱦᱚᱸᱠᱚ ᱪᱤᱱᱦᱟᱹᱣ ᱠᱮᱫᱟ, ᱨᱟᱱ ᱢᱩᱨᱜᱟᱹᱱ ᱦᱚᱸᱠᱚ ᱡᱚᱜᱟᱲ ᱠᱮᱫᱟ᱾ ᱚᱠᱟᱴᱟᱜ ᱨᱟᱱ ᱚᱠᱟᱴᱟᱜ ᱠᱟᱹᱢᱤ ᱨᱮ ᱥᱮ ᱚᱠᱟᱴᱟᱜ ᱨᱳᱜᱽ ᱟᱡᱟᱨ ᱨᱮ ᱞᱟᱜᱟᱜᱼᱟ, ᱥᱟᱱᱟᱢ ᱞᱮᱠᱟᱱᱟᱜ ᱠᱤᱥᱟᱹ ᱠᱩᱫᱩᱢ ᱦᱚᱸ ᱵᱟᱝᱢᱟ ᱥᱩᱛᱟᱹᱱ ᱴᱟᱺᱰᱤ ᱨᱮᱠᱚ ᱵᱟᱰᱟᱭ ᱛᱤᱭᱳᱜ ᱠᱮᱫᱟ᱾ ᱚᱱᱟ ᱥᱩᱛᱟᱹᱱ ᱴᱟᱺᱰᱤ ᱨᱮᱫᱚ ᱫᱩᱸᱜᱮᱲ ᱮᱱᱮᱡ ᱟᱨ ᱥᱤᱧ ᱥᱤᱝᱨᱟᱹᱭ ᱦᱚᱸ ᱦᱩᱭ ᱮᱱᱟ᱾ ᱥᱟᱶᱛᱟ ᱨᱮᱭᱟᱜ ᱟᱹᱰᱤ ᱟᱭᱢᱟ ᱞᱮᱠᱟᱱᱟᱜ ᱠᱟᱛᱷᱟ ᱥᱤᱧ ᱥᱤᱝᱨᱟᱹᱭ ᱛᱟᱞᱟ ᱛᱮᱠᱚ ᱥᱟᱵ ᱨᱟᱠᱟᱵ ᱞᱮᱫ ᱛᱟᱦᱮᱸᱫ᱾ ᱪᱮᱫ ᱞᱮᱠᱟ ᱫᱩᱸᱜᱮᱲ ᱠᱚ ᱮᱱᱮᱡᱼᱟ, ᱚᱱᱟ ᱦᱚᱸᱠᱚ ᱫᱚᱱ ᱦᱚᱪᱚ ᱞᱮᱫ ᱠᱚ ᱛᱟᱦᱮᱸᱫ᱾ ᱥᱟᱶᱛᱟ ᱨᱮᱱ ᱱᱟᱦᱟᱜ ᱵᱤᱫᱟᱹᱞ ᱨᱮᱱ ᱠᱚᱲᱟ ᱠᱚ ᱚᱠᱟ ᱠᱚ ᱠᱟᱛᱷᱟ ᱵᱟᱝ ᱠᱚ ᱥᱮᱬᱟ ᱟᱠᱟᱫ, ᱚᱠᱟ ᱠᱚ ᱡᱤᱱᱤᱥ ᱵᱟᱝ ᱠᱚ ᱧᱮᱞ ᱟᱠᱟᱫ, ᱚᱠᱟ ᱠᱚ ᱨᱟᱱ ᱢᱩᱨᱜᱟᱹᱱ ᱵᱟᱝ ᱠᱚ ᱪᱤᱱᱦᱟᱹᱣ ᱟᱠᱟᱫ, ᱥᱟᱱᱟᱢᱟᱜ ᱜᱮ ᱵᱟᱝᱢᱟ ᱚᱸᱰᱮ ᱠᱚ ᱪᱮᱫ ᱫᱟᱲᱮᱭᱟᱫᱟ, ᱧᱮᱞ ᱫᱟᱲᱮᱭᱟᱫᱟ᱾ ᱚᱱᱟ ᱠᱟᱹᱢᱤ ᱦᱚᱨᱟ ᱫᱚ ᱦᱩᱭᱮᱱᱟ ᱡᱷᱟᱲᱜᱨᱟᱢ ᱦᱚᱱᱚᱛ ᱱᱚᱭᱟᱜᱨᱟᱢ ᱵᱞᱚᱠ ᱨᱮᱭᱟᱜ ᱵᱟᱦᱟ ᱡᱷᱟᱨᱱᱟ ᱥᱩᱛᱟᱹᱱ ᱴᱟᱺᱰᱤ ᱨᱮ᱾ ᱵᱟᱹᱥᱭᱟᱹᱵᱩᱲ ᱵᱟᱦᱟ ᱡᱷᱟᱨᱱᱟ ᱥᱩᱛᱟᱹᱱ ᱴᱟᱺᱰᱤ ᱵᱚᱸᱜᱟ ᱵᱩᱨᱩ ᱦᱩᱭ ᱥᱟᱹᱛ ᱮᱱᱟ᱾ ᱦᱚᱞᱟ ᱴᱷᱤᱠ ᱥᱮᱛᱟᱜ ᱵᱮᱲᱟ ᱠᱷᱚᱱ ᱜᱮ ᱵᱚᱸᱜᱟ ᱵᱩᱨᱩ, ᱥᱟᱱᱟᱢ ᱡᱟᱦᱟᱸ ᱠᱩᱲᱤ ᱢᱟᱹᱭᱡᱟᱹ ᱨᱤᱱ ᱢᱟᱹᱡᱷᱤ ᱢᱟᱯᱟᱡᱷᱤ ᱥᱟᱶᱛᱮ ᱜᱟᱹᱠᱷᱩᱲᱤᱭᱟᱹ ᱜᱚᱢᱠᱮ ᱠᱚ ᱦᱮᱡ ᱠᱟᱛᱮ ᱵᱚᱸᱜᱟ ᱵᱩᱨᱩ ᱥᱟᱹᱛ ᱮᱱᱟ᱾ ᱛᱚ ᱱᱚᱣᱟ ᱥᱮᱸᱫᱽᱨᱟ ᱨᱮ ᱥᱟᱱᱟᱢ ᱢᱟᱹᱣᱡᱟᱹ ᱨᱮᱱᱟᱜ ᱡᱟᱦᱟᱸ ᱜᱮ ᱥᱮᱞᱮᱫ ᱟᱠᱟᱱ ᱥᱟᱱᱟᱢ ᱢᱟᱹᱣᱡᱟᱹ ᱨᱤᱱ ᱥᱟᱱᱟᱢ ᱟᱹᱛᱩ ᱨᱮᱱᱟᱜ ᱡᱟᱦᱟᱸ ᱟᱵᱚᱣᱟᱜ ᱥᱟᱶᱛᱟ ᱥᱚᱢᱟᱡᱽ ᱨᱮᱱᱟᱜ ᱡᱟᱦᱟᱸ ᱟᱪᱟᱨ ᱵᱤᱪᱟᱹᱨ ᱥᱮ ᱵᱤᱪᱟᱹᱨ ᱵᱷᱟᱵᱽᱱᱟ, ᱚᱱᱟ ᱠᱚ ᱟᱨᱦᱚᱸ ᱱᱟᱣᱟ ᱠᱟᱨᱛᱮ ᱞᱮ ᱥᱟᱵ ᱜᱚᱴᱟ ᱠᱮᱫᱟ᱾ ᱚᱱᱟ ᱥᱟᱶᱛᱮ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱥᱩᱛᱟᱹᱱ ᱴᱟᱺᱰᱤ ᱨᱮ ᱡᱟᱦᱟᱸ ᱮᱱᱮᱡ ᱦᱮᱯᱨᱟᱣ ᱠᱚ ᱦᱩᱭᱮᱱᱟ, ᱥᱤᱧ ᱥᱤᱝᱨᱟᱹᱭ ᱠᱚ ᱦᱩᱭᱮᱱᱟ, ᱚᱱᱟ ᱫᱚ ᱠᱷᱟᱹᱞᱤ ᱢᱤᱫ ᱥᱮᱨᱢᱟ ᱫᱚ ᱵᱟᱝ, ᱡᱟᱣ ᱥᱮᱨᱢᱟ ᱜᱮ ᱚᱱᱟ ᱠᱟᱹᱢᱤ ᱦᱚᱨᱟ ᱫᱚᱠᱚ ᱛᱚᱲᱟᱣ ᱟᱹᱜᱩᱭᱮᱫ ᱠᱟᱱᱟ, ᱡᱟᱛᱮ ᱦᱟᱯᱮᱱ ᱫᱤᱱ ᱨᱮᱱ ᱯᱚᱯᱚᱝᱲᱟ ᱠᱚ ᱥᱮᱸᱫᱽᱨᱟ ᱠᱟᱨᱠᱷᱟ ᱨᱮᱭᱟᱜ ᱥᱟᱹᱨᱤ ᱠᱟᱛᱷᱟ ᱠᱚ ᱵᱟᱰᱟᱭ ᱫᱟᱲᱮᱭᱟᱜ ᱢᱟ, ᱥᱮᱸᱫᱽᱨᱟ ᱠᱟᱨᱠᱷᱟ ᱛᱟᱞᱟᱛᱮ ᱪᱮᱫ ᱪᱮᱫ ᱠᱚ ᱥᱮᱸᱫᱽᱨᱟᱭᱟ ᱟᱨ ᱪᱮᱫᱟᱜ ᱥᱮᱸᱫᱽᱨᱟ ᱫᱚᱠᱚ ᱪᱟᱞᱟᱜᱼᱟ, ᱚᱱᱟ ᱠᱚᱦᱚᱸ ᱥᱟᱱᱟᱢ ᱚᱸᱰᱮ ᱠᱚ ᱵᱟᱰᱟᱭ ᱦᱚᱪᱚ ᱠᱮᱫ ᱠᱚᱣᱟ᱾ ᱥᱩᱛᱟᱹᱱ ᱴᱟᱺᱰᱤ ᱥᱮ ᱜᱤᱯᱤᱛᱤᱡ ᱴᱟᱺᱰᱤ ᱨᱮᱫᱚ ᱧᱤᱫᱟᱹ ᱵᱮᱲᱟ ᱡᱟᱹᱥᱛᱤ ᱠᱟᱭᱛᱮ ᱠᱚᱲᱟ ᱦᱚᱯᱚᱱ ᱜᱮᱠᱚ ᱛᱟᱦᱮᱱ ᱠᱟᱱᱟ᱾ ᱡᱟᱦᱟᱸ ᱴᱷᱟᱶ ᱨᱮ ᱡᱩᱫᱤ ᱥᱤᱧ ᱥᱤᱝᱨᱟᱹᱭ ᱦᱩᱭᱩᱜ ᱠᱷᱟᱱ, ᱚᱱᱟ ᱨᱮᱫᱚ ᱠᱩᱲᱤ ᱦᱚᱯᱚᱱ ᱦᱚᱸᱠᱚ ᱥᱮᱴᱮᱨᱚᱜ ᱠᱟᱱ ᱜᱮᱭᱟ᱾ ᱩᱱᱠᱩ ᱫᱚ ᱡᱟᱦᱟᱸ ᱜᱤᱯᱤᱛᱤᱡ ᱴᱟᱺᱰᱤ ᱛᱟᱦᱮᱱᱟ, ᱡᱟᱦᱟᱸ ᱥᱩᱛᱟᱹᱱ ᱴᱟᱺᱰᱤ ᱛᱟᱦᱮᱱᱟ, ᱚᱸᱰᱮ ᱜᱮᱠᱚ ᱛᱟᱦᱮᱱᱟ᱾ ᱟᱨ ᱠᱚᱲᱟ ᱠᱚᱫᱚ ᱵᱤᱨ ᱥᱮᱸᱫᱽᱨᱟ ᱠᱚ ᱪᱟᱞᱟᱜᱼᱟ᱾ ᱥᱤᱧ ᱥᱤᱝᱨᱟᱹᱭ ᱛᱟᱞᱟᱛᱮ ᱟᱹᱰᱤ ᱟᱭᱢᱟ ᱞᱮᱠᱟᱱᱟᱜ ᱠᱤᱥᱟᱹ ᱠᱩᱫᱩᱢ, ᱟᱹᱰᱤ ᱟᱭᱢᱟ ᱞᱮᱠᱟᱱᱟᱜ ᱥᱮᱨᱮᱧ ᱫᱩᱨᱟᱹᱝ, ᱟᱹᱰᱤ ᱟᱭᱢᱟ ᱞᱮᱠᱟᱱᱟᱜ ᱠᱟᱛᱷᱟ ᱠᱚᱠᱚ ᱵᱟᱰᱟᱭ ᱛᱤᱭᱳᱜ ᱛᱮ ᱚᱱᱟ ᱴᱷᱟᱶ ᱨᱮᱫᱚ ᱟᱛᱳ ᱨᱮᱱ ᱥᱟᱱᱟᱢ ᱦᱚᱲ ᱜᱮ ᱪᱟᱞᱟᱜ ᱫᱚᱠᱚ ᱨᱮᱵᱮᱱ ᱜᱮᱭᱟ᱾ ᱛᱟᱯᱚᱨᱮ ᱵᱤᱨ ᱨᱤᱱ ᱥᱤᱠᱟᱹᱨᱤᱭᱟᱹ ᱠᱚᱠᱚ ᱡᱟᱦᱟᱸ ᱥᱮᱸᱫᱽᱨᱟ ᱠᱟᱛᱮ ᱠᱚ ᱦᱮᱡ ᱮᱱᱟ, ᱩᱱᱠᱩ ᱠᱚᱞᱮ ᱟᱛᱟᱝ ᱫᱟᱨᱟᱢ ᱵᱟᱲᱟ ᱠᱮᱫ ᱠᱚᱣᱟ᱾ ᱟᱨ ᱟᱹᱭᱩᱵ ᱵᱮᱲᱟ ᱫᱚ ᱥᱤᱧ ᱥᱤᱝᱨᱟᱹᱭ ᱥᱟᱶᱛᱮ ᱥᱚᱢᱟᱡᱽ ᱛᱟᱞᱟ ᱨᱮᱭᱟᱜ ᱜᱟᱯᱟᱞᱢᱟᱨᱟᱣ ᱠᱚ ᱦᱩᱭᱱᱟ᱾ ᱟᱨ ᱟᱞᱮᱭᱟᱜ ᱫᱤᱥ ᱦᱩᱫᱤᱥ ᱢᱮᱱᱟᱜᱼᱟ, ᱱᱚᱣᱟ ᱵᱟᱦᱟ ᱡᱷᱟᱨᱱᱟ ᱥᱩᱛᱟᱹᱱ ᱴᱟᱺᱰᱤ ᱛᱟᱞᱟᱛᱮ ᱦᱟᱯᱮᱱ ᱫᱤᱱ ᱦᱤᱞᱳᱜ ᱡᱟᱛᱮ ᱥᱟᱱᱛᱟᱲ ᱱᱟᱭᱛᱮ ᱱᱟᱯᱟᱭ ᱛᱮᱵᱚᱱ ᱛᱟᱦᱮᱸ ᱫᱟᱲᱮᱭᱟᱜ ᱢᱟ, ᱟᱵᱚᱣᱟᱜ ᱥᱚᱢᱟᱡᱽ ᱟᱨ ᱦᱟᱨᱟ ᱵᱩᱨᱩᱜ ᱢᱟ᱾ ᱟᱨ ᱚᱱᱟ ᱤᱭᱟᱹᱛᱮ ᱱᱚᱣᱟ ᱟᱵᱚᱣᱟᱜ ᱢᱟᱨᱟᱝ ᱥᱮᱨᱣᱟ ᱥᱟᱵ ᱫᱚᱦᱚ ᱞᱮ ᱨᱤᱠᱟᱹᱭᱮᱫᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱤᱱᱟᱹ ᱫᱷᱟᱨᱟ ᱫᱷᱟᱹᱨᱤ ᱨᱮᱱ ᱡᱟᱦᱟᱸ ᱛᱤᱱᱟᱹᱜ ᱠᱚᱲᱟ ᱦᱚᱯᱚᱱ ᱠᱚ ᱥᱮᱸᱫᱽᱨᱟ ᱠᱟᱨᱠᱷᱟ ᱫᱤᱱ ᱫᱚ ᱵᱟᱝᱢᱟ ᱠᱟᱹᱢᱤ ᱠᱟᱹᱥᱱᱤ ᱵᱟᱹᱜᱤ ᱠᱟᱛᱮᱫ ᱥᱮᱸᱫᱽᱨᱟ ᱠᱟᱨᱠᱷᱟ ᱨᱮᱠᱚ ᱥᱮᱞᱮᱫᱚᱜᱼᱟ᱾ ᱟᱨ ᱥᱮᱸᱫᱽᱨᱟ ᱠᱟᱨᱠᱷᱟ ᱨᱮ ᱪᱟᱞᱟᱣ ᱠᱟᱛᱮᱫ ᱟᱹᱰᱤ ᱟᱭᱢᱟ ᱞᱮᱠᱟᱱᱟᱜ ᱠᱟᱛᱷᱟ, ᱟᱹᱰᱤ ᱟᱭᱢᱟ ᱞᱮᱠᱟᱱᱟᱜ ᱨᱟᱱ ᱢᱩᱨᱜᱟᱹᱱ ᱠᱚ ᱧᱮᱞ ᱪᱮᱫ ᱫᱟᱲᱮᱭᱟᱜ ᱛᱮ ᱥᱤᱠᱟᱹᱨᱤᱭᱟᱹ ᱦᱩᱭ ᱠᱟᱛᱮᱫ ᱢᱚᱱᱮ ᱡᱤᱣᱤ ᱨᱮ ᱨᱟᱹᱥᱠᱟᱹ ᱦᱚᱸᱠᱚ ᱥᱚᱫᱚᱨᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱠᱷᱟᱹᱞᱤ ᱢᱤᱫᱴᱟᱝ ᱵᱟᱨᱭᱟ ᱟᱛᱳ ᱥᱩᱢᱩᱝ ᱨᱮᱱ ᱫᱚ ᱵᱟᱝ, ᱟᱹᱰᱤ ᱟᱭᱢᱟ ᱜᱚᱴᱟᱝ ᱟᱛᱳ ᱨᱮᱱ ᱦᱚᱲ ᱥᱮ ᱢᱤᱫ ᱵᱟᱨ ᱵᱟᱨᱦᱮ ᱯᱚᱱᱚᱛ ᱠᱷᱚᱱ ᱥᱮᱴᱮᱨ ᱟᱠᱟᱱ ᱦᱚᱲ ᱦᱚᱸ ᱚᱱᱟ ᱥᱮᱸᱫᱽᱨᱟ ᱠᱟᱨᱠᱷᱟ ᱨᱮᱫᱚ ᱠᱚ ᱥᱮᱞᱮᱫᱚᱜ ᱜᱮᱭᱟ᱾ ᱥᱮᱸᱫᱽᱨᱟ ᱠᱟᱨᱠᱷᱟ ᱡᱟᱦᱟᱸᱭ ᱠᱚ ᱪᱟᱞᱟᱜᱼᱟ, ᱩᱱᱠᱩᱣᱟᱜ ᱛᱤᱨᱮ ᱧᱮᱞ ᱞᱮᱱᱟ ᱟᱜ ᱥᱟᱨ, ᱠᱟᱹᱯᱤ, ᱛᱟᱨᱣᱟᱲᱤ, ᱯᱤᱞᱪᱩ ᱴᱮᱸᱜᱚᱡ, ᱜᱚᱨᱠᱷᱟ, ᱠᱳᱞᱜᱟ, ᱴᱟᱢᱟᱠ, ᱥᱟᱠᱩᱣᱟ ᱥᱟᱶᱛᱮ ᱟᱨᱦᱚᱸ ᱟᱹᱰᱤ ᱞᱮᱠᱟᱱᱟᱜ ᱥᱮᱸᱫᱽᱨᱟ ᱦᱟᱹᱛᱭᱟᱹᱨ ᱜᱮ ᱩᱱᱠᱩ ᱴᱷᱮᱱ ᱫᱚ ᱛᱟᱦᱮᱱ ᱠᱟᱱᱟ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱦᱟᱯᱛᱟ ᱨᱮᱭᱟᱜ ᱯᱩᱭᱞᱩ ᱢᱟᱦᱟ ᱨᱮᱜᱮ ᱵᱳᱞᱯᱩᱨ ᱢᱚᱦᱚᱠᱩᱢᱟ ᱥᱟᱥᱚᱠ ᱫᱚᱯᱛᱚᱨ ᱥᱟᱢᱟᱝ ᱨᱮ ᱫᱩᱲᱩᱵ ᱠᱟᱛᱮ ᱵᱤᱠᱠᱷᱳᱵᱷ ᱟᱨ ᱵᱤᱨᱩᱫᱷ ᱠᱚ ᱥᱚᱫᱚᱨ ᱠᱮᱫᱟ ᱯᱮᱭᱟ ᱟᱹᱫᱤᱵᱟᱹᱥᱤ ᱜᱷᱟᱨᱚᱸᱡᱽ ᱨᱮᱱ ᱦᱚᱲ ᱠᱚ᱾ ᱩᱱᱠᱩ ᱦᱚᱲᱟᱜ ᱫᱟᱹᱵᱤ ᱠᱟᱱ ᱛᱟᱠᱚᱣᱟ ᱡᱮ 3 ᱥᱮᱨᱢᱟ ᱠᱷᱚᱱ ᱟᱹᱛᱩ ᱚᱲᱟᱜ ᱵᱟᱹᱜᱤ ᱠᱟᱛᱮ ᱢᱮᱱᱟᱜ ᱟᱠᱟᱫ ᱠᱚᱣᱟ, ᱢᱮᱱᱫᱚ ᱰᱟᱹᱱ ᱢᱮᱱᱛᱮ ᱠᱚ ᱞᱟᱜᱟᱣ ᱟᱠᱟᱫ ᱠᱚᱣᱟ᱾ ᱟᱨ ᱟᱹᱰᱤ ᱟᱭᱢᱟ ᱫᱷᱟᱣ ᱯᱩᱞᱤᱥ ᱠᱚ ᱞᱟᱹᱭ ᱟᱠᱟᱫ ᱠᱚ ᱨᱮᱦᱚᱸ ᱡᱟᱦᱟᱱ ᱠᱟᱹᱢᱤ ᱫᱚ ᱵᱟᱝ ᱦᱩᱭ ᱟᱠᱟᱱᱟ᱾ ᱟᱨ ᱚᱱᱟᱛᱮ ᱵᱳᱞᱯᱩᱨ ᱮᱥᱰᱤᱯᱤᱳ ᱥᱚᱸᱜᱮ ᱧᱟᱯᱟᱢ ᱮᱱᱟ ᱠᱚ, ᱮᱱᱨᱮᱦᱚᱸ ᱡᱟᱦᱟᱱ ᱥᱩᱨᱟᱦᱟ ᱵᱟᱝ ᱦᱩᱭ ᱟᱠᱟᱱ ᱛᱟᱠᱚᱣᱟ᱾ ᱟᱨ ᱩᱱᱠᱩ ᱫᱚ ᱵᱳᱞᱯᱩᱨ ᱢᱚᱦᱚᱠᱩᱢᱟ ᱥᱟᱥᱚᱠ ᱫᱚᱯᱛᱚᱨ ᱥᱟᱢᱟᱝ ᱨᱮ ᱵᱤᱠᱠᱷᱳᱵᱷ ᱠᱚ ᱩᱫᱩᱜ ᱮᱫᱟ᱾ ᱵᱤᱨᱩᱫᱷ ᱦᱚᱲ ᱠᱚᱣᱟᱜ ᱞᱟᱹᱭ ᱠᱟᱱ ᱛᱟᱠᱚᱣᱟ ᱡᱮ ᱩᱱᱠᱩ ᱥᱟᱶ ᱡᱩᱫᱤ ᱵᱳᱞᱯᱩᱨ ᱢᱚᱦᱚᱠᱩᱢᱟ ᱥᱟᱥᱚᱠ ᱵᱟᱝ ᱮ ᱧᱟᱯᱟᱢᱟ, ᱮᱱᱠᱷᱟᱱ ᱩᱱᱠᱩ ᱢᱚᱦᱚᱠᱩᱢᱟ ᱥᱟᱥᱚᱠᱟᱜ ᱫᱚᱯᱛᱚᱨ ᱥᱟᱢᱟᱝ ᱨᱮᱜᱮ ᱠᱚ ᱫᱩᱲᱩᱵ ᱛᱟᱦᱮᱱᱟ ᱢᱮᱱᱛᱮ ᱠᱚ ᱞᱟᱹᱭ ᱟᱠᱟᱫᱼᱟ᱾ আমাদের গ্রাম থেকে তাড়িয়ে দেওয়া হয়েছে। কতদিন আগে? 3 বছর হয়ে গেছে। তারপরে এই গ্রামে ঢুকতে দিচ্ছে না। কারা দিচ্ছে না? মানে গ্রামের লোকগুলো দিচ্ছে না। কি চাইছেন আপনারা? আমরা গ্রামে যেতে চাই। গ্রামে ঢুকতে চাইছেন? হ্যাঁ, মানে যেতে চাই আমরা। কেন ঢুকতে দিচ্ছে না কেন? মানে এখন ওরা ভাবছে যে আমরা ডাইনি, ডাইনি ভেবে তাড়িয়ে দিয়েছে, তার জন্য ঢুকতে দিচ্ছে না। কি কারণে এখন আমাদের সব মাকে সব ডাইনি বলে, ডাইনি অপবাদ দিয়ে গ্রাম থেকে তাড়িয়েছে। মা কিনা থাকলে গ্রামে সব ছাগল গরু মানুষ মরছে, তার জন্য মাকে থাকতে দিচ্ছে না। মায়ের ছেলে আমরা, তাই আমাদেরকেও থাকতে দিচ্ছে না, এটাই। কত বছর ধরে তাড়িয়ে? এ হয়ে গেল এখন এই 3 বছর প্রায় হতে চললো। এর আগে কোনো উচ্চ আধিকারিককে জানিয়েছিলেন? হ্যাঁ, প্রশাসনের কাছে গিয়েছি, কিন্তু ওরা শুধু বলে যাচ্ছে যে দেখছি, চেষ্টা করছি, আমরা চেষ্টা চালিয়ে যাচ্ছি। 3 বছর ধরে কোনো পদক্ষেপ নেয়নি? না, না। আজকে কোথায় এসেছেন? এসডিওর কাছে। দেখা হলো? দেখা হয় না, এখন দেখা করব। সেই জন্য কি বসে আছেন এখানে? হ্যাঁ, এই তার জন্যই বসে আছি। যদি দেখা না হয়? দেখা না হয়, থাকবো এখন বসে, যতক্ষণ না এসছে। ধর্নায় বসবেন? ধর্নায় বসবো। ᱤᱥᱴ ᱥᱤᱝᱵᱷᱩᱢ ᱡᱮᱞᱟ ᱨᱮᱱᱟᱜ ᱜᱷᱟᱴᱥᱤᱞᱟ ᱵᱞᱚᱠ ᱨᱮᱱᱟᱜ ᱜᱷᱟᱴᱥᱤᱞᱟ ᱯᱷᱩᱞᱰᱩᱝᱨᱤ ᱪᱚᱠ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ All India Santali Writers Association Student Union ᱯᱟᱦᱴᱟ ᱥᱮᱫ ᱠᱷᱚᱱ ᱚᱞᱪᱤᱠᱤ ᱵᱤᱨᱳᱫᱷᱤ ᱠᱤᱨᱚᱱ ᱠᱩᱢᱟᱨ ᱯᱟᱹᱥᱤ ᱥᱟᱶᱛᱮ ᱩᱱᱤ ᱨᱮᱱ ᱥᱟᱶ ᱨᱮᱱ ᱠᱚᱣᱟᱜ ᱯᱩᱛᱞᱟᱹ ᱠᱚ ᱟᱛᱟᱨ ᱠᱮᱫᱼᱟ᱾ ᱱᱚᱣᱟ ᱚᱞᱪᱤᱠᱤ ᱵᱷᱟᱥᱟ ᱵᱤᱨᱳᱫᱷᱤ, ᱡᱟᱦᱟᱸ ᱚᱞᱪᱤᱠᱤ ᱵᱷᱟᱥᱟ ᱵᱤᱨᱳᱫᱷᱤ ᱠᱟᱱᱟ ᱠᱚ ᱡᱟᱦᱟᱸᱭ ᱠᱚ, ᱡᱟᱦᱟᱸ ᱫᱚ JSET ᱠᱷᱚᱱ ᱡᱟᱦᱟᱸ ᱴᱮᱠᱥᱴ ᱵᱩᱠ ᱠᱚ ᱵᱮᱱᱟᱜ ᱠᱟᱱᱟ, ᱚᱱᱟ ᱡᱚᱵᱨᱚᱱ ᱫᱮᱵᱽᱱᱟᱜᱚᱨᱤ ᱛᱮᱠᱚ ᱪᱷᱟᱯᱟ ᱦᱚᱪᱚᱭᱮᱫᱼᱟ ᱚᱞᱪᱤᱠᱤ ᱵᱮᱜᱚᱨ ᱛᱮ᱾ ᱡᱟᱦᱟᱸ ᱫᱚᱵᱚᱱ ᱵᱟᱰᱟᱭ ᱜᱮᱭᱟ, ᱥᱟᱱᱛᱟᱲᱤ ᱯᱟᱹᱨᱥᱤ ᱫᱚ ᱟᱴᱷᱣᱤ ᱚᱱᱩᱥᱩᱪᱤ ᱨᱮ ᱥᱚᱢᱢᱤᱞᱤᱛ ᱵᱷᱟᱥᱟ ᱠᱟᱱᱟ ᱟᱨ ᱚᱱᱟ ᱨᱮᱱᱟᱜ ᱤᱭᱩᱱᱤᱠᱳᱰ ᱦᱚᱸ ᱢᱮᱱᱟᱜ ᱜᱮᱭᱟ᱾ ᱚᱱᱟ ᱨᱮᱱᱟᱜ ᱤᱭᱩᱱᱤᱠᱳᱰ ᱦᱩᱭᱩᱜ ᱠᱟᱱᱟ U+1C50.U+1C75᱾ ᱟᱨ ᱱᱚᱣᱟ ᱤᱭᱩᱱᱤᱠᱳᱰ ᱵᱷᱟᱥᱟ ᱢᱟᱱᱮ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ, ᱱᱚᱣᱟ ᱫᱚ ᱱᱮᱥᱱᱟᱞ ᱤᱱᱴᱟᱨᱱᱮᱥᱱᱟᱞ ᱨᱮ ᱱᱚᱣᱟ ᱠᱚ ᱮᱠᱥᱮᱯᱴ ᱟᱠᱟᱫᱼᱟ᱾ ᱮᱱᱛᱮ ᱨᱮᱦᱚᱸ ᱱᱩᱠᱩ ᱟᱵᱚᱨᱮᱱ ᱡᱷᱟᱲᱠᱷᱚᱸᱰ ᱨᱮᱱ ᱡᱟᱦᱟᱸ ᱯᱚᱫᱟᱫᱷᱤᱠᱟᱨᱤ, ᱱᱩᱠᱩ ᱟᱠᱚ ᱡᱚᱵᱚᱨᱡᱚᱱ ᱱᱚᱣᱟ ᱠᱚ ᱛᱷᱚᱯᱟᱣ ᱟᱵᱚᱱ ᱠᱟᱱᱟ᱾ ᱚᱱᱟ ᱛᱮᱜᱮ ᱛᱮᱦᱮᱧ ᱱᱚᱣᱟ ᱜᱷᱟᱴᱥᱤᱞᱟᱹ ᱚᱱᱩᱢᱚᱱᱰᱚᱞ ᱪᱷᱮᱛᱨᱚ ᱨᱮ ᱢᱟᱹᱡᱷᱤ ᱯᱟᱨᱜᱟᱱᱟ ᱢᱟᱦᱟᱞ ᱥᱟᱶᱛᱮ ᱟᱭᱥᱣᱟ, ᱮᱥᱮᱠᱟ ᱟᱨ ᱥᱴᱩᱰᱮᱱᱴ ᱤᱭᱩᱱᱤᱭᱚᱱ ᱟᱨ ᱟᱭᱢᱟ ᱜᱟᱶᱛᱟ ᱠᱚ ᱢᱤᱫ ᱠᱟᱛᱮ ᱱᱚᱣᱟ ᱵᱤᱨᱳᱫᱷ ᱯᱨᱚᱫᱚᱨᱥᱚᱱ ᱫᱚ ᱦᱩᱭ ᱟᱠᱟᱱᱟ᱾ ᱥᱟᱱᱛᱟᱲᱤ ᱯᱟᱹᱨᱥᱤ ᱟᱨ ᱪᱤᱠᱤ ᱵᱤᱨᱩᱫᱽ ᱨᱮ ᱡᱟᱦᱟᱸ ᱞᱮᱠᱟ ᱥᱚᱲᱚᱡᱚᱱᱛᱨᱚ ᱠᱚ ᱞᱟᱜᱟᱣ ᱠᱟᱜᱼᱟ, ᱚᱱᱟ ᱫᱚ ᱮᱠᱟᱞ ᱛᱮ ᱵᱟᱝ ᱵᱚᱨᱫᱟᱥᱚᱜᱼᱟ᱾ ᱱᱤᱭᱟᱹ ᱠᱤᱪᱷᱩ ᱫᱤᱱ ᱞᱟᱦᱟᱨᱮ ᱡᱷᱟᱲᱠᱷᱚᱸᱰ ᱥᱚᱨᱠᱟᱨ ᱠᱷᱚᱱ JP ᱢᱟᱫᱽᱫᱷᱚᱢ ᱛᱮ 1 ᱠᱷᱚᱱ 5 ᱫᱷᱟᱹᱵᱤᱡ ᱡᱟᱦᱟᱸ ᱯᱟᱴᱷᱭᱚᱠᱨᱚᱢ ᱯᱩᱥᱛᱚᱠ ᱚᱱᱩᱵᱟᱫ ᱨᱮᱱᱟᱜ ᱠᱟᱹᱢᱤ ᱮᱢ ᱦᱩᱭ ᱞᱮᱱᱟ᱾ ᱟᱨ ᱚᱱᱟᱨᱮ ᱱᱤᱨᱫᱮᱥ ᱛᱟᱦᱮᱸ ᱠᱟᱱᱟ ᱥᱟᱱᱛᱟᱲᱤ, ᱢᱩᱱᱰᱟᱨᱤ, ᱦᱳ, ᱠᱩᱲᱩᱠ ᱟᱨ ᱠᱷᱟᱲᱭᱟ ᱠᱚ, ᱱᱚᱣᱟ ᱥᱟᱱᱟᱢ ᱵᱷᱟᱥᱟ ᱠᱚ ᱫᱮᱵᱽᱱᱟᱜᱚᱨᱤ ᱞᱤᱯᱤ ᱛᱮ ᱚᱱᱩᱵᱟᱫᱚᱜ ᱢᱟ ᱢᱮᱱᱛᱮ᱾ ᱢᱮᱱᱠᱷᱟᱱ ᱛᱮᱦᱮᱧ ᱟᱵᱚᱣᱟᱜ ᱥᱟᱱᱛᱟᱲᱤ ᱯᱟᱹᱨᱥᱤ ᱫᱚ ᱠᱚᱱᱥᱴᱤᱴᱤᱭᱩᱥᱚᱱᱟᱞ ᱞᱮᱝᱜᱩᱭᱮᱡᱽ ᱠᱟᱱᱟ ᱥᱮ ᱥᱟᱝᱵᱤᱫᱷᱟᱱᱤᱠ ᱵᱷᱟᱥᱟ ᱠᱟᱱᱟ, ᱱᱚᱣᱟ ᱨᱮᱱᱟᱜ ᱥᱚᱛᱚᱱᱛᱨᱚ ᱞᱤᱯᱤ ᱥᱮ ᱥᱠᱨᱤᱯᱴ ᱢᱮᱱᱟᱜᱼᱟ᱾ ᱟᱨ ᱚᱱᱟ ᱵᱷᱟᱨᱚᱛ ᱥᱚᱨᱠᱟᱨ ᱢᱟᱱᱱᱚᱛᱟᱭ ᱮᱢ ᱠᱟᱣᱜᱼᱟ᱾ ᱱᱚᱣᱟ ᱛᱮᱦᱮᱧ ᱡᱟᱦᱟᱸ ᱞᱮᱠᱟ ᱪᱷᱮᱛᱨᱤᱭᱚ ᱵᱷᱟᱥᱟ ᱞᱮᱠᱟᱛᱮ ᱴᱨᱤᱴᱚᱜ ᱠᱟᱱᱟ, ᱟᱨ ᱡᱷᱟᱲᱠᱷᱚᱸᱰ ᱥᱚᱨᱠᱟᱨ ᱥᱤᱪᱪᱷᱟ ᱵᱤᱵᱷᱟᱜᱽ ᱡᱟᱦᱟᱸ ᱞᱮᱠᱟ ᱱᱚᱣᱟ ᱵᱷᱟᱥᱟ ᱥᱮ ᱞᱤᱯᱤ ᱚᱵᱚᱢᱟᱱᱚᱱᱟᱭᱮᱫᱼᱟᱭ, ᱥᱟᱱᱟᱢ ᱠᱷᱮᱨᱣᱟᱞ ᱵᱤᱨᱟᱹᱫᱟᱹᱞᱤ ᱯᱟᱦᱴᱟ ᱠᱷᱚᱱ ᱱᱚᱣᱟ ᱫᱚ ᱵᱤᱨᱳᱫᱷᱚᱜ ᱠᱟᱱᱟ᱾ ᱧᱮᱞ ᱠᱮᱫᱟ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱟᱨ ᱥᱟᱱᱛᱟᱲᱤ ᱥᱯᱮᱥᱟᱞ ᱱᱚᱰᱮ ᱜᱮᱧ ᱢᱩᱪᱟᱹᱫ ᱠᱮᱫᱟ᱾ ᱡᱚᱦᱟᱨ᱾ Santali Special, sponsored by Nature Pure, rice bran oil and mustard oil, 100% natural and 100% healthy. Co-sponsored by Kalyani Fish Feed, faster growth and maximum farming profits.